ᱟᱨ ᱵᱮᱥᱴ ᱞᱤᱨᱤᱠᱥ, ᱚᱱᱟ ᱞᱮ ᱧᱟᱢ ᱠᱮᱜᱼᱟ᱾ ᱟᱨ ᱥᱟᱶᱛᱮ 10 ᱜᱚᱴᱮᱱ ᱤᱭᱟᱹ ᱞᱮ ᱧᱟᱢ ᱠᱟᱜᱼᱟ, ᱚᱠᱟᱴᱟᱜ ᱱᱚᱢᱤᱱᱮᱥᱚᱱ ᱥᱟᱨᱴᱤᱯᱷᱤᱠᱮᱴ, ᱚᱱᱟ ᱞᱮ ᱧᱟᱢ ᱠᱮᱜᱼᱟ᱾ ᱛᱚ ᱟᱹᱰᱤ ᱨᱟᱹᱥᱠᱟᱹ᱾ ᱤᱧ ᱫᱚ ᱚᱢᱚᱨᱫᱤᱯ ᱴᱩᱰᱩ᱾ ᱛᱚ ᱥᱟᱹᱨᱤᱜᱮ ᱟᱹᱰᱤ ᱨᱟᱹᱥᱠᱟᱹ ᱨᱮᱭᱟᱜ ᱠᱷᱚᱵᱚᱨ ᱟᱥᱟᱢ ᱵᱟᱠᱷᱨᱟ, ᱪᱮᱫᱟᱜ ᱡᱮ ᱟᱞᱮ ᱦᱚᱸ ᱯᱟᱹᱦᱤᱞ ᱫᱷᱟᱣ ᱯᱷᱤᱞᱢ ᱞᱮ ᱵᱮᱱᱟᱣ ᱠᱮᱜᱼᱟ, ᱟᱨ ᱯᱟᱹᱦᱤᱞ ᱫᱷᱟᱣ ᱚᱠᱟᱴᱟᱜ ᱪᱟᱞᱟᱣᱮᱱ ᱤᱝᱨᱮᱡᱤ ᱢᱟᱹᱦᱤᱛ 5 ᱢᱮ ᱛᱟᱹᱨᱤᱠᱷ ᱦᱩᱭᱮᱱ, ᱚᱠᱟᱴᱟᱜ 13 ᱫᱷᱟᱣ ᱥᱟᱱᱛᱟᱞᱤ ᱯᱷᱤᱞᱢ ᱨᱟᱹᱥᱠᱟᱹ ᱮᱣᱟᱨᱰ 2025᱾ ᱛᱚ ᱚᱱᱟᱨᱮ ᱟᱞᱮ ᱢᱟᱱᱮ ᱟᱞᱮ ᱡᱚᱲᱟᱣ ᱮᱱᱟ, ᱡᱚᱲᱟᱣ ᱫᱚ ᱚᱱᱠᱟ ᱞᱮᱠᱟᱛᱮ ᱦᱩᱭᱱᱟ, ᱱᱚᱢᱤᱱᱮᱥᱚᱱ ᱡᱟᱹᱨᱩᱲ ᱠᱟᱱᱟ᱾ ᱛᱚ ᱚᱱᱟ ᱨᱟᱹᱥᱠᱟᱹ ᱮᱣᱟᱨᱰ ᱨᱮ ᱮᱭᱟᱭ ᱜᱚᱴᱮᱱ ᱯᱷᱤᱞᱢ ᱱᱚᱢᱤᱱᱮᱥᱚᱱ ᱞᱮᱱᱟ᱾ ᱛᱚ ᱱᱚᱢᱤᱱᱮᱥᱚᱱ ᱛᱟᱭᱚᱢ ᱢᱟᱱᱮ ᱡᱩᱨᱤ ᱠᱚ ᱚᱱᱟ ᱯᱷᱤᱞᱢ ᱠᱚ ᱧᱮᱞ ᱠᱮᱜᱼᱟ᱾ ᱧᱮᱞ ᱛᱟᱭᱚᱢ ᱟᱞᱮ ᱚᱠᱟᱴᱟᱜ ᱢᱟᱨᱥᱟᱞ ᱯᱨᱚᱰᱟᱠᱥᱚᱱ ᱠᱷᱚᱱ ᱞᱮ ᱵᱮᱱᱟᱣ ᱞᱮᱫ ᱟᱢ ᱞᱟᱹᱜᱤᱫ ᱯᱷᱤᱞᱢ, ᱛᱚ ᱚᱱᱟ ᱱᱚᱢᱤᱱᱮᱥᱚᱱ ᱛᱟᱭᱚᱢ ᱥᱮ ᱚᱱᱟ ᱧᱮᱞ ᱛᱟᱭᱚᱢ, ᱛᱚ ᱚᱠᱟᱴᱟᱜ ᱮᱣᱟᱨᱰ ᱦᱩᱭᱮᱱ, ᱮᱣᱟᱨᱰ ᱥᱳ, ᱛᱚ ᱚᱱᱟᱨᱮ ᱟᱞᱮ ᱯᱩᱱᱭᱟ ᱤᱭᱟᱹ ᱞᱮ ᱧᱟᱢ ᱠᱮᱜᱼᱟ, ᱮᱣᱟᱨᱰ᱾ ᱛᱚ ᱚᱱᱟ ᱮᱣᱟᱨᱰ ᱫᱚᱞᱮ ᱧᱟᱢ ᱠᱮᱜᱼᱟ best choreographer, best singer male, best singer female ᱟᱨ ᱵᱮᱥᱴ ᱞᱤᱨᱤᱠᱥ, ᱚᱱᱟ ᱞᱮ ᱧᱟᱢ ᱠᱮᱜᱼᱟ᱾ ᱟᱨ ᱥᱟᱶᱛᱮ 10 ᱜᱚᱴᱮᱱ ᱤᱭᱟᱹ ᱞᱮ ᱧᱟᱢ ᱠᱟᱜᱼᱟ, ᱚᱠᱟᱴᱟᱜ ᱱᱚᱢᱤᱱᱮᱥᱚᱱ ᱥᱟᱨᱴᱤᱯᱷᱤᱠᱮᱴ, ᱚᱱᱟ ᱞᱮ ᱧᱟᱢ ᱠᱮᱜᱼᱟ᱾ ᱛᱚ ᱟᱹᱰᱤ ᱨᱟᱹᱥᱠᱟᱹ, ᱢᱟᱱᱮ ᱚᱠᱟᱴᱟᱜ ᱚᱨᱜᱟᱱᱟᱭᱤᱡᱽ ᱠᱚᱢᱤᱴᱤ ᱢᱮᱱᱟᱜ ᱠᱚ ᱨᱟᱹᱥᱠᱟᱹ ᱮᱣᱟᱨᱰ ᱨᱮᱱ, ᱩᱱᱠᱩ ᱦᱚᱸ ᱟᱹᱰᱤ ᱨᱟᱹᱥᱠᱟᱹᱧ ᱪᱟᱞ ᱟᱠᱚ ᱠᱟᱱᱟ, ᱜᱩᱱᱢᱟᱱ ᱡᱚᱦᱟᱨᱤᱧ ᱮᱢᱟ ᱠᱚ ᱠᱟᱱᱟ᱾ ᱪᱮᱫᱟᱜ ᱡᱮ ᱢᱟᱱᱮ ᱟᱹᱰᱤ ᱨᱟᱹᱥᱠᱟᱹ, ᱪᱮᱫᱟᱜ ᱡᱮ ᱚᱱᱟ ᱫᱚ ᱢᱟᱱᱮ ᱯᱷᱤᱞᱢ ᱮᱣᱟᱨᱰ ᱠᱟᱱᱟ, ᱚᱱᱠᱟ ᱞᱮᱠᱟ ᱮᱞᱵᱟᱢ ᱮᱣᱟᱨᱰ ᱠᱚᱦᱚᱸ ᱦᱩᱭᱩᱜ ᱠᱟᱱᱟ᱾ ᱛᱚ ᱱᱤᱭᱟᱹ ᱫᱷᱟᱣ ᱡᱳᱜᱟᱡᱳᱜᱽ ᱦᱩᱭᱮᱱ ᱛᱮ ᱟᱞᱮ ᱞᱮ ᱥᱮᱞᱮᱫ ᱮᱱᱟ, ᱥᱮᱞᱮᱫ ᱦᱤᱥᱟᱹᱵ ᱛᱮ ᱟᱞᱮ ᱠᱚ ᱮᱯᱨᱤᱥᱤᱭᱮᱴ ᱠᱮᱫ ᱞᱮᱭᱟ ᱥᱮ ᱟᱞᱮ ᱚᱱᱟ ᱠᱚ ᱠᱩᱥᱤᱭᱟᱫᱟ, ᱮᱣᱟᱨᱰ ᱞᱮ ᱧᱟᱢ ᱠᱮᱫᱟ᱾ ᱛᱚ ᱟᱹᱰᱤ ᱟᱹᱰᱤ ᱜᱚᱨᱚᱵᱽ ᱨᱮᱭᱟᱜ ᱠᱟᱛᱷᱟ, ᱟᱥᱟᱢ ᱠᱷᱚᱱᱟᱜ ᱯᱟᱹᱦᱤᱞ ᱫᱷᱟᱣ ᱟᱨᱠᱤ᱾ ᱛᱚ ᱦᱤᱡᱩᱜ ᱠᱟᱱ ᱫᱤᱱ ᱨᱮ ᱡᱮᱞᱮᱠᱟ ᱛᱮᱦᱮᱧ ᱢᱤᱫᱴᱮᱡ ᱩᱫᱽᱜᱟᱹᱣᱱᱟ ᱯᱮ ᱧᱟᱢ ᱠᱮᱫ ᱠᱷᱟᱹᱛᱤᱨ ᱛᱮ, ᱟᱨ ᱦᱤᱡᱩᱜ ᱠᱟᱱ ᱫᱤᱱ ᱨᱮ ᱪᱮᱫ ᱞᱮᱠᱟ ᱯᱮ ᱠᱟᱹᱢᱤ ᱤᱫᱤᱭᱟ ᱱᱚᱣᱟ ᱯᱷᱤᱞᱢ ᱤᱱᱰᱟᱥᱴᱨᱤ ᱥᱮᱫ ᱞᱮᱠᱟᱛᱮ ᱟᱯᱮ ᱟᱥᱟᱢ ᱠᱷᱚᱱᱟᱜ? ᱠᱟᱹᱢᱤ ᱫᱚ ᱪᱮᱫᱟᱜ ᱡᱮ ᱢᱤᱫ ᱡᱟᱭᱜᱟ ᱨᱮ ᱵᱟᱝ ᱪᱟᱞᱟᱣ ᱞᱮᱱᱠᱷᱟᱱ, ᱦᱚᱲ ᱠᱚ ᱛᱟᱞᱟᱨᱮ ᱵᱟᱝ ᱫᱩᱯᱲᱩᱵ ᱞᱮᱱᱠᱷᱟᱱ ᱛᱚ ᱵᱟᱝ ᱵᱩᱡᱷᱟᱹᱜᱼᱟ᱾ ᱛᱚ ᱢᱮᱱ ᱠᱟᱭᱛᱮ ᱟᱹᱞᱤᱧ ᱞᱤᱧ ᱪᱟᱞᱟᱣ ᱞᱮᱱᱟ ᱚᱠᱟᱴᱟᱜ ᱟᱞᱮᱭᱟᱜ ᱥᱳᱥᱟᱭᱴᱤ ᱢᱮᱱᱟᱜ, ᱢᱟᱨᱥᱟᱞ ᱥᱟᱱᱛᱟᱞᱤ ᱥᱳᱥᱟᱭᱴᱤ᱾ ᱛᱚ ᱟᱹᱞᱤᱧ ᱥᱮᱠᱨᱮᱴᱟᱨᱤ ᱯᱨᱮᱥᱤᱰᱮᱱᱴ ᱞᱤᱧ ᱪᱟᱞᱟᱣ ᱞᱮᱱᱟ᱾ ᱛᱚ ᱚᱸᱰᱮ ᱡᱷᱟᱲᱠᱷᱚᱸᱰ ᱨᱮ ᱪᱟᱞᱟᱣ ᱠᱟᱛᱮ ᱟᱭᱢᱟ ᱦᱚᱲ ᱥᱟᱶ ᱞᱤᱧ ᱫᱩᱲᱩᱵ ᱮᱱᱟ, ᱢᱤᱢᱤᱫ ᱰᱟᱭᱨᱮᱠᱴᱚᱨ, ᱢᱤᱢᱤᱫ ᱯᱨᱚᱰᱭᱩᱥᱟᱨ, ᱥᱮ ᱟᱵᱚ ᱢᱟᱱᱮ ᱤᱭᱟᱹ ᱨᱮᱱ, ᱠᱟᱞᱪᱟᱨ ᱥᱟᱶ ᱡᱚᱲᱟᱣ ᱞᱮᱡᱮᱱᱰ ᱨᱮᱱ ᱮᱠᱴᱚᱨ, ᱮᱠᱴᱨᱮᱥ, ᱥᱮ ᱚᱱᱠᱟ ᱟᱭᱢᱟ ᱵᱟᱰᱟᱭ ᱦᱚᱲ ᱥᱟᱶ ᱞᱤᱧ ᱫᱩᱲᱩᱵ ᱧᱟᱯᱟᱢ ᱮᱱᱟ᱾ ᱛᱚ ᱩᱱᱠᱩ ᱠᱚ ᱛᱟᱞᱟᱨᱮ ᱜᱟᱯᱟᱞᱢᱟᱨᱟᱣ ᱠᱮᱜᱼᱟ ᱞᱮ ᱡᱚᱛᱚ ᱯᱷᱤᱞᱰ ᱨᱮ ᱪᱮᱠᱟᱛᱮ ᱟᱵᱚᱣᱟᱜ ᱚᱱᱠᱟ ᱤᱭᱟᱹ ᱵᱚ, ᱟᱵᱚᱣᱟᱜ ᱠᱟᱞᱪᱟᱨ ᱵᱚ ᱰᱮᱵᱷᱞᱚᱯᱟ ᱥᱮ ᱯᱷᱤᱞᱢ ᱤᱱᱰᱟᱥᱴᱨᱤ ᱵᱚ ᱰᱮᱵᱷᱞᱚᱯᱟ, ᱥᱮ ᱚᱱᱟ ᱱᱤᱭᱮᱛᱮ ᱟᱵᱚᱣᱟᱜ ᱢᱤᱫᱴᱮᱡ ᱥᱳᱨᱥ ᱵᱚ ᱟᱹᱜᱩᱭᱟ ᱥᱮ ᱢᱤᱫ ᱵᱟᱨ ᱮᱣᱟᱨᱱᱮᱥ ᱵᱚ ᱟᱹᱜᱩᱭᱟ᱾ ᱛᱚ ᱚᱱᱟ ᱠᱚ ᱟᱭᱢᱟ ᱰᱷᱮᱨ ᱞᱮ ᱟᱞᱮ ᱜᱟᱞᱢᱟᱨᱟᱣ ᱠᱮᱜᱼᱟ᱾ ᱛᱚ ᱚᱱᱟᱛᱮ ᱟᱞᱮ ᱞᱮ ᱜᱟᱞᱢᱟᱨᱟᱣ ᱛᱟᱭᱚᱢ ᱥᱮ ᱟᱞᱮ ᱥᱳᱥᱟᱭᱴᱤ ᱠᱷᱚᱱ ᱞᱮ ᱢᱮᱱᱫᱟ ᱡᱮ ᱟᱞᱮ ᱦᱚᱸ ᱟᱥᱟᱢ ᱠᱷᱚᱱᱟᱜ ᱚᱱᱠᱟ ᱜᱮ ᱢᱚᱡᱽ ᱢᱚᱡᱽ ᱯᱷᱤᱞᱢ ᱞᱮ ᱵᱮᱱᱟᱣᱟ, ᱡᱟᱛᱮ ᱟᱵᱚ ᱥᱟᱱᱛᱟᱲ ᱥᱚᱢᱟᱡᱽ ᱱᱤᱭᱮ ᱥᱮ ᱢᱤᱫ ᱵᱟᱨ ᱮᱣᱟᱨᱱᱮᱥ ᱱᱤᱭᱮ ᱥᱮ ᱚᱱᱠᱟ ᱢᱚᱡᱽ ᱢᱚᱡᱽ ᱤᱭᱟᱹ ᱱᱤᱭᱮ ᱞᱮ ᱵᱮᱱᱟᱣᱟ ᱯᱷᱤᱞᱢ᱾ ᱟᱹᱰᱤ ᱟᱞᱮ ᱤᱭᱟᱹ ᱞᱮ ᱧᱟᱢ ᱠᱮᱜᱼᱟ, ᱥᱟᱨᱦᱟᱣᱱᱟ ᱞᱮ ᱧᱟᱢ ᱠᱮᱜᱼᱟ᱾ ᱜᱚᱲᱚ ᱥᱚᱯᱚᱦᱚᱫ ᱫᱚ ᱢᱚᱡᱽ ᱜᱮᱞᱮ ᱧᱟᱢ ᱠᱮᱜᱼᱟ, ᱪᱮᱫᱟᱜ ᱡᱮ ᱢᱟᱱᱮ ᱟᱹᱰᱤ ᱠᱚᱥᱴᱚ ᱛᱟᱞᱟ ᱛᱮᱜᱮ ᱥᱩᱴᱤᱝ ᱦᱩᱭᱱᱟ᱾ ᱛᱚ ᱯᱷᱟᱥᱴ ᱴᱟᱭᱤᱢ ᱠᱟᱱᱛᱮ ᱡᱮᱞᱮᱠᱟ ᱟᱥᱟᱢ ᱨᱮᱱ ᱚᱰᱤᱭᱮᱱᱥ ᱫᱚᱠᱚ ᱠᱚᱢ ᱜᱮᱭᱟ, ᱪᱮᱫᱟᱜ ᱡᱮ ᱚᱱᱠᱟ ᱯᱚᱨᱤᱵᱮᱥ ᱟᱥᱟᱢ ᱨᱮ ᱵᱟᱹᱱᱩᱜᱼᱟ᱾ ᱛᱚ ᱟᱞᱮ ᱦᱚᱸᱞᱮ ᱪᱮᱥᱴᱟᱭᱮᱫᱼᱟ ᱡᱮᱞᱮᱠᱟ ᱮᱴᱟᱜ ᱥᱴᱮᱴ ᱨᱮᱠᱚ ᱵᱮᱱᱟᱣᱮᱫᱼᱟ, ᱥᱮ ᱟᱞᱮ ᱦᱚᱸ ᱚᱱᱟ ᱟᱥᱟᱢ ᱥᱴᱮᱴ ᱨᱮ ᱟᱞᱮ ᱦᱚᱸ ᱚᱱᱠᱟ ᱞᱮ ᱯᱷᱤᱞᱢ ᱞᱮ ᱢᱚᱡᱽ ᱢᱚᱡᱽ ᱞᱮ ᱠᱚᱨᱟᱣᱟ, ᱟᱨ ᱚᱰᱤᱭᱮᱱᱥ ᱠᱚᱞᱮ ᱢᱟᱱᱮ ᱩᱱᱠᱩ ᱞᱮ ᱵᱩᱡᱷᱟᱹᱣ ᱠᱚᱣᱟ ᱡᱮ ᱯᱷᱤᱞᱢ ᱪᱮᱫ ᱠᱟᱱᱟ ᱵᱟᱝ ᱠᱟᱱᱟ, ᱥᱮ ᱚᱱᱟ ᱫᱟᱨᱟᱭ ᱛᱮ ᱪᱮᱫ ᱪᱮᱫ ᱟᱵᱚ ᱠᱟᱞᱪᱟᱨ ᱨᱮ ᱢᱚᱡᱽ ᱤᱯᱷᱮᱠᱴ ᱦᱩᱭᱩᱜᱼᱟ, ᱥᱮ ᱚᱱᱟ ᱠᱚ ᱟᱞᱮ ᱞᱮ ᱵᱩᱡᱷᱟᱹᱣ ᱠᱚᱣᱟ᱾ ᱟᱨ ᱥᱟᱶᱛᱮ ᱮᱴᱟᱜ ᱥᱴᱮᱴ ᱦᱚᱸ ᱡᱮᱞᱮᱠᱟ ᱦᱚᱲ ᱫᱚᱵᱚᱱ ᱦᱚᱲ ᱠᱟᱱᱟ, ᱥᱟᱱᱛᱟᱲ ᱦᱚᱯᱚᱱ, ᱟᱫᱚ ᱮᱴᱟᱜ ᱥᱴᱮᱴ ᱥᱟᱶ ᱦᱚᱸ ᱟᱞᱮ ᱢᱚᱡᱽ ᱜᱮᱞᱮ ᱜᱟᱯᱟᱞᱢᱟᱨᱟᱣ ᱢᱤᱞᱟᱹᱣ ᱮᱱᱟ᱾ ᱛᱚ ᱡᱚᱛᱚ ᱢᱤᱞᱟᱹᱣ ᱠᱟᱛᱮ ᱱᱮᱥ ᱚᱠᱟᱴᱟᱜ ᱯᱨᱚᱡᱮᱠᱴ ᱞᱮ ᱵᱮᱱᱟᱣᱟ, ᱛᱚ ᱟᱞᱮ ᱟᱥᱚᱜ ᱠᱟᱱᱟ ᱡᱟᱛᱮ ᱚᱱᱟ ᱯᱨᱚᱡᱮᱠᱴ ᱦᱚᱸ ᱜᱚᱴᱟ ᱞᱮ ᱩᱫᱩᱜ ᱫᱟᱲᱮᱭᱟᱜ, ᱥᱮ ᱦᱟᱱᱛᱮᱱᱟᱜ ᱯᱨᱚᱡᱮᱠᱴ ᱦᱚᱸ ᱚᱱᱛᱮ ᱞᱮ ᱩᱫᱩᱜ ᱫᱟᱲᱮᱭᱟᱜ, ᱚᱱᱠᱟ ᱞᱮᱠᱟ ᱦᱤᱥᱟᱹᱵ ᱛᱮ ᱢᱚᱡᱽ ᱜᱮᱞᱮ ᱦᱩᱫᱤᱥ ᱞᱟᱦᱟ ᱟᱠᱟᱫᱼᱟ᱾